ᱥᱟᱵᱥᱠᱨᱟᱭᱤᱵ ᱛᱟᱵᱚᱱ ᱯᱮ ᱥᱟᱱᱛᱟᱞᱤ ᱴᱮᱠᱱᱤᱠᱮᱞ ᱯᱷᱨᱮᱱᱰ ᱪᱮᱱᱮᱞ, ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱚᱵᱟᱣ ᱯᱮ᱾ ᱵᱷᱤᱰᱤᱭᱳ ᱞᱟᱭᱤᱠ ᱯᱮ ᱟᱨ ᱥᱮᱭᱟᱨ ᱯᱮ᱾ ᱱᱚᱣᱟ ᱪᱮᱱᱮᱞ ᱥᱟᱵᱥᱠᱨᱟᱭᱤᱵ ᱞᱟᱹᱜᱤᱫ ᱪᱮᱫ ᱯᱚᱭᱥᱟ ᱵᱟᱝ ᱞᱟᱜᱟᱜᱼᱟ, ᱯᱷᱨᱤ ᱜᱮ ᱱᱚᱣᱟ ᱪᱮᱱᱮᱞ᱾ ᱢᱟ ᱛᱚᱵᱮ ᱡᱚᱦᱟᱨ᱾ ᱦᱮᱞᱳ ᱯᱷᱨᱮᱱᱰᱥ, ᱡᱚᱛᱚ ᱠᱚᱜᱮ ᱥᱟᱱᱛᱟᱞᱤ ᱴᱮᱠᱱᱤᱠᱮᱞ ᱯᱷᱨᱮᱱᱰ ᱤᱭᱩᱴᱩᱵᱽ ᱪᱮᱱᱮᱞ ᱥᱮᱱ ᱠᱷᱚᱱ ᱥᱟᱹᱜᱩᱱ ᱡᱚᱦᱟᱨ ᱯᱷᱨᱮᱱᱰᱥ᱾ ᱯᱷᱨᱮᱱᱰᱥ, ᱛᱮᱦᱮᱧᱟᱜ ᱵᱷᱤᱰᱤᱭᱳ ᱫᱚ ᱩᱱᱠᱩ ᱦᱚᱲ ᱞᱟᱹᱜᱤᱫ ᱠᱟᱱᱟ ᱡᱟᱦᱟᱸᱭ ᱦᱳᱣᱟᱴᱥᱮᱯ ᱠᱚ ᱪᱟᱞᱟᱣ ᱮᱫᱟ ᱯᱷᱨᱮᱱᱰᱥ᱾ ᱯᱷᱨᱮᱱᱰᱥ, ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱦᱳᱣᱟᱴᱥᱮᱯ ᱨᱮᱱᱟᱜ ᱪᱷᱚᱴᱤ ᱥᱤᱠᱨᱮᱴ ᱴᱨᱤᱠᱥ᱾ ᱴᱨᱤᱠᱥ ᱥᱩᱨᱩ ᱢᱟᱲᱟᱝ ᱞᱟᱦᱟᱨᱮ ᱡᱩᱫᱤ ᱤᱧᱟᱹᱜ ᱪᱮᱱᱮᱞ ᱯᱩᱭᱞᱩ ᱫᱷᱟᱣ ᱯᱮ ᱧᱮᱞᱮᱫ ᱠᱟᱱ ᱠᱷᱟᱡ ᱟᱨ ᱯᱷᱨᱮᱱᱰᱥ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱯᱷᱨᱮᱱᱰᱥ, ᱥᱟᱵᱥᱠᱨᱟᱭᱤᱵ ᱵᱚᱴᱚᱱ ᱞᱤᱝᱠ ᱛᱮ ᱥᱟᱵᱥᱠᱨᱟᱭᱤᱵ ᱯᱮ ᱯᱷᱨᱮᱱᱰᱥ, ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱚᱦᱚ ᱯᱮ ᱯᱷᱨᱮᱱᱰᱥ, ᱡᱮᱢᱚᱱ ᱯᱷᱤᱭᱩᱪᱟᱨ ᱨᱮ ᱡᱟᱦᱟᱱ ᱵᱷᱤᱰᱤᱭᱳᱧ ᱟᱯᱞᱳᱰᱟ ᱯᱷᱨᱮᱱᱰᱥ, ᱚᱱᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱟᱯᱮ ᱴᱷᱮᱱ ᱪᱟᱞᱟᱜ ᱯᱷᱨᱮᱱᱰᱥ᱾ ᱛᱚ ᱯᱷᱨᱮᱱᱰᱥ, ᱱᱤᱭᱟᱹ ᱵᱷᱤᱰᱤᱭᱳ ᱥᱩᱨᱩ ᱢᱟᱲᱟᱝ ᱞᱟᱦᱟᱨᱮ ᱱᱤᱭᱟᱹ ᱯᱷᱨᱮᱱᱰᱥ, ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱷᱟᱡ ᱯᱷᱨᱮᱱᱰᱥ ᱢᱤᱫᱴᱮᱡ ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱡ ᱰᱤᱥᱞᱟᱭᱤᱠ ᱛᱟᱵᱚᱱ ᱯᱮ ᱯᱷᱨᱮᱱᱰᱥ, ᱟᱨ ᱥᱮᱭᱟᱨ ᱛᱟᱵᱚᱱ ᱯᱮ ᱯᱷᱨᱮᱱᱰᱥ᱾ ᱛᱚ ᱯᱷᱨᱮᱱᱰᱥ, ᱫᱮᱞᱟ ᱱᱤᱭᱟᱹ ᱴᱨᱤᱠᱥ ᱵᱚᱱ ᱥᱩᱨᱩᱭᱟ ᱯᱷᱨᱮᱱᱰᱥ᱾ ᱛᱚ ᱡᱚᱛᱚ ᱠᱷᱚᱱ ᱢᱟᱲᱟᱝ ᱯᱷᱨᱮᱱᱰᱥ ᱟᱵᱚ ᱦᱳᱣᱟᱴᱥᱮᱯ ᱮᱯ ᱵᱚᱱ ᱪᱟᱞᱟᱜᱼᱟ, ᱪᱟᱞᱟᱣ ᱠᱟᱛᱮ ᱵᱚᱱ ᱳᱯᱮᱱᱟ ᱯᱷᱨᱮᱱᱰᱥ᱾ ᱯᱷᱨᱮᱱᱰᱥ, ᱡᱮᱥᱮ ᱯᱷᱨᱮᱱᱰᱥ, ᱯᱳᱭᱞᱳ ᱴᱨᱤᱠ ᱫᱚ ᱱᱚᱣᱟ ᱠᱟᱱᱟ ᱡᱮ ᱡᱟᱦᱟᱸᱭ ᱦᱳᱣᱟᱴᱥᱮᱯ ᱥᱴᱮᱴᱟᱥ ᱵᱚᱱ ᱧᱮᱞ ᱠᱚᱣᱟ ᱯᱷᱨᱮᱱᱰᱥ, ᱟᱨ ᱵᱟᱵᱚᱱ ᱵᱟᱲᱟᱭ ᱦᱚᱪᱚ ᱠᱚᱣᱟ ᱡᱮ ᱩᱱᱠᱩᱣᱟᱜ ᱦᱳᱣᱟᱴᱥᱮᱯ ᱥᱴᱮᱴᱟᱥ ᱵᱚᱱ ᱧᱮᱞ ᱟᱠᱟᱫ ᱠᱚᱣᱟ ᱯᱷᱨᱮᱱᱰᱥ᱾ ᱛᱚᱵᱮ ᱯᱷᱨᱮᱱᱰᱥ, ᱱᱤᱭᱟᱹ ᱫᱚ ᱵᱚᱞᱮ ᱪᱮᱫ ᱞᱮᱠᱟ ᱦᱩᱭᱩᱜ ᱛᱟᱵᱚᱱᱟ ᱯᱷᱨᱮᱱᱰᱥ, ᱡᱟᱦᱟᱸ ᱦᱳᱣᱟᱴᱥᱮᱯ ᱥᱴᱮᱴᱟᱥ ᱵᱚᱱ ᱧᱮᱞ ᱠᱚᱣᱟ ᱟᱨ ᱵᱟᱵᱚᱱ ᱵᱩᱡᱽ ᱦᱚᱪᱚ ᱠᱚᱣᱟ, ᱛᱚᱵᱮ ᱪᱮᱫ ᱞᱮᱠᱟ ᱦᱩᱭᱩᱜᱼᱟ ᱯᱷᱨᱮᱱᱰᱥ? ᱛᱚ ᱡᱚᱛᱚ ᱠᱷᱚᱱ ᱢᱟᱲᱟᱝ ᱵᱚᱱ ᱧᱮᱞ ᱠᱟᱱ ᱯᱷᱨᱮᱱᱰᱥ, ᱟᱵᱚ ᱥᱟᱢᱱᱮ ᱨᱮ ᱡᱚᱡᱚᱢ ᱛᱤ ᱱᱟᱠᱷᱟ ᱨᱮ ᱪᱚᱴ ᱨᱮ ᱢᱮᱱᱟᱜ ᱯᱷᱨᱮᱱᱰᱥ ᱯᱮᱭᱟ ᱰᱚᱴ, ᱚᱱᱟ ᱨᱮᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱯᱷᱨᱮᱱᱰᱥ ᱥᱮᱴᱤᱝ ᱵᱚᱱ ᱪᱟᱞᱟᱜᱼᱟ᱾ ᱥᱮᱴᱤᱝ ᱨᱮ ᱪᱟᱞᱟᱣ ᱠᱟᱛᱮ ᱯᱷᱨᱮᱱᱰᱥ ᱮᱠᱟᱣᱩᱱᱴ ᱵᱚᱱ ᱪᱟᱞᱟᱜᱼᱟ᱾ ᱮᱠᱟᱣᱩᱱᱴ ᱪᱟᱞᱟᱣ ᱠᱟᱛᱮ ᱯᱨᱟᱭᱵᱷᱮᱥᱤ ᱵᱚᱱ ᱪᱟᱞᱟᱜᱼᱟ ᱯᱷᱨᱮᱱᱰᱥ᱾ ᱪᱟᱞᱟᱣ ᱠᱟᱛᱮ ᱯᱷᱨᱮᱱᱰᱥ ᱚᱸᱰᱮ ᱵᱚᱱ ᱧᱮᱞᱮᱫ ᱠᱟᱱ ᱨᱤᱰ ᱨᱤᱥᱮᱱᱴ, ᱨᱤᱰ ᱨᱤᱥᱮᱱᱴ ᱯᱷᱨᱮᱱᱰᱥ, ᱮᱱᱮᱵᱚᱞ ᱱᱤᱭᱟᱹ ᱰᱤᱥᱮᱵᱚᱞ ᱠᱷᱟᱡ ᱵᱚᱱ ᱯᱷᱨᱮᱱᱰᱥ, ᱰᱤᱥᱮᱵᱚᱞ ᱠᱷᱟᱡ ᱵᱚᱱ ᱯᱷᱨᱮᱱᱰᱥ, ᱟᱵᱚ ᱡᱟᱦᱟᱸᱭ ᱦᱳᱣᱟᱴᱥᱮᱯ ᱥᱴᱮᱴᱟᱥ ᱵᱚᱱ ᱧᱮᱞ ᱠᱚᱣᱟ ᱯᱷᱨᱮᱱᱰᱥ, ᱩᱱᱠᱩ ᱵᱟᱠᱚ ᱵᱩᱡᱽ ᱫᱟᱲᱮᱭᱟᱜᱼᱟ ᱯᱷᱨᱮᱱᱰᱥ, ᱩᱱᱠᱩ ᱥᱴᱮᱴᱟᱥ ᱵᱚᱱ ᱧᱮᱞ ᱠᱟᱫ ᱠᱚᱣᱟ᱾ ᱤᱱᱟᱹ ᱠᱟᱛᱮ ᱥᱮᱠᱮᱱᱰ ᱴᱨᱤᱠᱥ ᱫᱚ ᱦᱩᱭᱩᱜ ᱠᱟᱱᱟ ᱯᱷᱨᱮᱱᱰᱥ, ᱱᱤᱭᱟᱹ ᱯᱷᱨᱮᱱᱰᱥ ᱨᱤᱠᱩᱭᱮᱥᱴ ᱮᱠᱟᱣᱩᱱᱴ ᱤᱱᱯᱷᱳ, ᱱᱤᱭᱟᱹ ᱫᱚ ᱪᱮᱫ ᱠᱟᱱᱟ ᱯᱷᱨᱮᱱᱰᱥ? ᱯᱷᱨᱮᱱᱰᱥ, ᱱᱤᱭᱟᱹ ᱨᱤᱠᱩᱭᱮᱥᱴ, ᱱᱤᱭᱟᱹ ᱫᱚ ᱯᱷᱨᱮᱱᱰᱥ ᱨᱤᱠᱩᱭᱮᱥᱴ ᱮᱠᱟᱣᱩᱱᱴ ᱤᱱᱯᱷᱳ ᱫᱚ ᱯᱷᱨᱮᱱᱰᱥ, ᱟᱵᱚ ᱱᱤᱭᱟᱹᱛᱮ ᱟᱵᱚ ᱦᱳᱣᱟᱴᱥᱮᱯ ᱨᱮᱱᱟᱜ ᱢᱤᱫᱴᱮᱡ ᱨᱤᱯᱳᱨᱴ ᱵᱚᱱ ᱵᱮᱱᱟᱣ ᱫᱟᱲᱮᱭᱟᱜᱼᱟ ᱯᱷᱨᱮᱱᱰᱥ᱾ ᱱᱚᱸᱰᱮ ᱵᱚᱱ ᱠᱞᱤᱠᱟ, ᱱᱚᱸᱰᱮ ᱠᱞᱤᱠ ᱠᱟᱛᱮ ᱟᱵᱚ ᱦᱳᱣᱟᱴᱥᱮᱯ ᱨᱮᱱᱟᱜ ᱨᱤᱯᱳᱨᱴ ᱵᱚᱱ ᱵᱮᱱᱟᱣ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱟᱵᱚᱣᱟᱜ ᱦᱳᱣᱟᱴᱥᱮᱯ ᱨᱮ ᱛᱤᱱᱟᱹᱜ ᱠᱚᱱᱴᱮᱠᱴ ᱢᱮᱱᱟᱜ ᱠᱚᱣᱟ ᱯᱷᱨᱮᱱᱰᱥ, ᱟᱨ ᱪᱮᱫ ᱠᱚ ᱜᱨᱩᱯ ᱵᱚᱱ ᱡᱚᱲᱟᱣ ᱠᱟᱱᱟ ᱯᱷᱨᱮᱱᱰᱥ, ᱚᱱᱟ ᱨᱤᱯᱳᱨᱴ ᱛᱮᱭᱟᱨ ᱠᱟᱛᱮ 3 ᱫᱤᱱ ᱵᱷᱤᱛᱨᱤ ᱨᱮ ᱛᱮᱭᱟᱨ ᱠᱟᱛᱮ ᱯᱷᱨᱮᱱᱰᱥ ᱟᱵᱚ ᱴᱷᱮᱱ ᱦᱤᱡᱩᱜᱼᱟ ᱯᱷᱨᱮᱱᱰᱥ᱾ ᱫᱟᱫᱟ ᱯᱷᱨᱮᱱᱰᱥ, ᱟᱨ ᱛᱮᱥᱟᱨ ᱴᱨᱤᱠ ᱥᱮᱫ ᱵᱚᱱ ᱪᱟᱞᱟᱜᱼᱟ ᱯᱷᱨᱮᱱᱰᱥ᱾ ᱤᱱᱟᱹ ᱠᱟᱛᱮ ᱵᱚᱱ ᱧᱮᱞᱮᱫ ᱠᱟᱱ ᱯᱷᱨᱮᱱᱰᱥ 4 ᱱᱚᱢᱵᱚᱨ ᱚᱯᱥᱮᱱ᱾ ᱤᱱᱟᱹ ᱠᱟᱛᱮ ᱵᱚᱱ ᱧᱮᱞᱮᱫ ᱠᱟᱱ ᱯᱷᱨᱮᱱᱰᱥ 4 ᱱᱚᱢᱵᱚᱨ᱾ ᱯᱷᱨᱮᱱᱰᱥ, ᱟᱵᱚ ᱦᱳᱣᱟᱴᱥᱮᱯ ᱨᱮᱱᱟᱜ ᱱᱚᱢᱵᱚᱨ ᱪᱮᱫ ᱞᱮᱠᱟ ᱵᱚᱱ ᱪᱮᱧᱡᱟ ᱯᱷᱨᱮᱱᱰᱥ? ᱯᱷᱨᱮᱱᱰᱥ, ᱚᱱᱟ ᱞᱟᱛᱟᱨ ᱨᱮ ᱧᱮᱞᱚᱜ ᱠᱟᱱ ᱱᱮᱠᱥᱴ ᱵᱟᱴᱚᱱ, ᱚᱱᱟ ᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱪᱚᱴ ᱵᱚᱱ ᱧᱮᱞᱮᱫ ᱠᱟᱱ friends old number, old phone number option ᱨᱮ ᱟᱵᱚ ᱯᱩᱨᱟᱱᱟ ᱱᱚᱢᱵᱚᱨ ᱵᱚᱱ ᱰᱟᱞᱟᱣᱟ ᱯᱷᱨᱮᱱᱰᱥ, ᱡᱟᱦᱟᱸ ᱱᱚᱢᱵᱚᱨ ᱛᱮ ᱟᱵᱚ ᱱᱤᱛᱚᱜ ᱦᱳᱣᱟᱴᱥᱮᱯ ᱵᱚᱱ ᱪᱟᱞᱟᱜ ᱠᱟᱱ ᱚᱱᱟ ᱱᱚᱢᱵᱚᱨ ᱰᱟᱞᱟᱣᱟ ᱯᱷᱨᱮᱱᱰᱥ᱾ ᱤᱱᱟᱹ ᱠᱟᱛᱮ ᱡᱟᱦᱟᱸ ᱱᱟᱭᱟ ᱱᱚᱢᱵᱚᱨ ᱵᱚᱫᱚᱞ ᱥᱟᱱᱟᱭᱮᱫ ᱵᱚᱱᱟ ᱯᱷᱨᱮᱱᱰᱥ, ᱱᱟᱭᱟ ᱱᱚᱢᱵᱚᱨ ᱮᱢ ᱥᱟᱱᱟᱭᱮᱫ ᱵᱚᱱᱟ, ᱚᱱᱟ ᱚᱸᱰᱮ ᱞᱟᱛᱟᱨ ᱵᱚᱱ ᱞᱟᱜᱟᱣ, ᱞᱟᱛᱟᱨ ᱵᱚᱱ ᱚᱞᱟ ᱯᱷᱨᱮᱱᱰᱥ᱾ ᱡᱮᱥᱮ ᱤᱧ ᱩᱫᱩᱜ ᱟᱯᱮ ᱠᱟᱱᱟ ᱯᱷᱨᱮᱱᱰᱥ᱾ ᱚᱱᱠᱟ ᱚᱞ ᱠᱟᱛᱮ ᱯᱷᱨᱮᱱᱰ ᱱᱮᱠᱥᱴ ᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱯᱷᱨᱮᱱᱰᱥ, ᱤᱱᱟᱹ ᱠᱟᱛᱮ ᱱᱚᱰᱮ ᱵᱚᱱ ᱦᱮᱡ ᱠᱟᱱ ᱱᱳᱴᱤᱯᱷᱟᱭ ᱠᱚᱱᱴᱮᱠᱴ, ᱚᱱᱟ ᱵᱚᱱ ᱠᱞᱤᱠᱟ᱾ ᱤᱱᱟᱹ ᱠᱟᱛᱮ ᱰᱟᱱ ᱵᱚᱱ ᱠᱞᱤᱠᱟ᱾ ᱱᱤᱭᱟᱹ ᱠᱞᱤᱠ ᱠᱟᱛᱮ ᱯᱷᱨᱮᱱᱰᱥ, ᱟᱵᱚᱣᱟᱜ ᱦᱳᱣᱟᱴᱥᱮᱯ ᱨᱮᱱᱟᱜ ᱱᱚᱢᱵᱚᱨ ᱪᱮᱧᱡᱚᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱪੌᱛᱷᱟ ᱴᱨᱤᱠ ᱥᱮᱫ ᱵᱚᱱ ᱦᱤᱡᱩᱜᱼᱟ ᱯᱷᱨᱮᱱᱰᱥ᱾ ᱯᱷᱨᱮᱱᱰᱥ, ᱟᱵᱚ ᱡᱟᱦᱟᱸ ᱦᱳᱣᱟᱴᱥᱮᱯ ᱨᱮ ᱡᱟᱦᱟᱸ, ᱤᱱᱟᱹ ᱠᱟᱛᱮ ᱯᱷᱨᱮᱱᱰᱥ, ᱪੌᱛᱷᱟ ᱴᱨᱤᱠ ᱥᱮᱫ ᱵᱚᱱ ᱦᱤᱡᱩᱜᱼᱟ ᱯᱷᱨᱮᱱᱰᱥ᱾ ᱤᱱᱟᱹ ᱠᱟᱛᱮ ᱡᱟᱦᱟᱸ ᱯᱷᱨᱮᱱᱰᱥ ᱟᱵᱚ ᱦᱳᱣᱟᱴᱥᱮᱯ ᱵᱚᱱ ᱚᱞ ᱞᱮᱫᱟ, ᱡᱟᱦᱟᱸ ᱵᱚᱱ ᱢᱮᱥᱮᱡᱽ ᱵᱚᱱ ᱠᱩᱞ ᱞᱮᱫᱟ ᱯᱷᱨᱮᱱᱰᱥ, ᱤᱱᱟᱹ ᱠᱟᱛᱮ ᱟᱵᱚ ᱱᱚᱰᱮ ᱵᱚᱱ ᱧᱮᱞ ᱠᱟᱱ ᱯᱷᱨᱮᱱᱰᱥ, ᱥᱮᱱᱰ ᱵᱚᱴᱚᱱ ᱨᱮ ᱯᱷᱨᱮᱱᱰᱥ, ᱥᱮᱱᱰ ᱵᱚᱴᱚᱱ ᱨᱮ ᱠᱞᱤᱠ ᱦᱩᱭᱩᱜ ᱠᱟᱱ ᱛᱟᱵᱚᱱᱟ, ᱚᱸᱰᱮ ᱛᱚᱵᱮ ᱪᱟᱞᱟᱜ ᱠᱟᱱ ᱛᱟᱵᱚᱱᱟ ᱢᱮᱥᱮᱡᱽ ᱯᱷᱨᱮᱱᱰᱥ᱾ ᱤᱱᱟᱹ ᱠᱟᱛᱮ ᱢᱤᱫᱴᱮᱡ ᱢᱤᱫᱴᱮᱡ ᱴᱨᱤᱠᱥ ᱤᱧ ᱞᱟᱹᱭ ᱵᱚᱱᱟ ᱯᱷᱨᱮᱱᱰᱥ, ᱟᱵᱚ ᱰᱟᱭᱨᱮᱠᱴ ᱱᱤᱭᱟᱹ ᱢᱮᱥᱮᱡᱽ ᱯᱷᱨᱮᱱᱰᱥ ᱠᱤᱵᱳᱨᱰ ᱠᱷᱚᱱ ᱵᱚᱱ ᱠᱩᱞ ᱫᱟᱲᱮᱭᱟᱜᱼᱟ ᱯᱷᱨᱮᱱᱰᱥ᱾ ᱛᱚ ᱱᱤᱭᱟᱹ ᱯᱷᱨᱮᱱᱰᱥ ᱪᱮᱫ ᱞᱮᱠᱟ ᱦᱩᱭᱩᱜᱼᱟ? ᱛᱚ ᱡᱚᱛᱚ ᱠᱷᱚᱱ ᱢᱟᱲᱟᱝ ᱯᱷᱨᱮᱱᱰᱥ ᱟᱵᱚ ᱱᱚᱣᱟ ᱧᱮᱞᱚᱜ ᱠᱟᱱ ᱯᱷᱨᱮᱱᱰᱥ ᱪᱚᱴ ᱨᱮ ᱯᱮᱭᱟ ᱰᱚᱴ, ᱯᱮᱭᱟ ᱰᱚᱴ ᱚᱱᱟ ᱨᱮᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱯᱷᱨᱮᱱᱰᱥ ᱥᱮᱴᱤᱝ ᱵᱚᱱ ᱪᱟᱞᱟᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱪᱮᱴᱥ ᱵᱚᱱ ᱪᱟᱞᱟᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱱᱚᱣᱟ ᱧᱮᱞᱚᱜ ᱠᱟᱱ ᱮᱱᱴᱟᱨ ᱮ ᱪᱮᱴ ᱯᱷᱨᱮᱱᱰᱥ, ᱚᱱᱟ ᱨᱮᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱱᱤᱛᱚᱜ ᱡᱟᱦᱟᱸ ᱯᱷᱨᱮᱱᱰᱥ ᱟᱵᱚ ᱡᱟᱦᱟᱸ ᱢᱮᱥᱮᱡᱽ ᱠᱩᱞ ᱵᱚᱱ ᱢᱮᱱᱟ ᱯᱷᱨᱮᱱᱰᱥ, ᱟᱵᱚ ᱰᱟᱭᱨᱮᱠᱴ ᱠᱤᱵᱳᱨᱰ ᱠᱷᱚᱱ ᱠᱩᱞ ᱫᱟᱲᱮᱭᱟᱜᱼᱟ ᱯᱷᱨᱮᱱᱰᱥ᱾ ᱡᱮᱭᱥᱮ ᱱᱚᱝᱠᱟ ᱵᱚᱱ ᱚᱞ ᱠᱮᱫᱟ ᱯᱷᱨᱮᱱᱰᱥ, ᱚᱞ ᱠᱟᱛᱮ ᱛᱚ ᱚᱸᱰᱮ ᱵᱚᱱ ᱧᱮᱞᱮᱫ ᱠᱟᱱ ᱯᱷᱨᱮᱱᱰᱥ ᱠᱤᱵᱳᱨᱰ ᱨᱮ ᱢᱤᱫᱴᱮᱡ ᱚᱱᱠᱟ ᱵᱚᱴᱚᱱ ᱢᱮᱱᱟᱜᱼᱟ ᱯᱷᱨᱮᱱᱰᱥ, ᱰᱟᱭᱨᱮᱠᱴ ᱠᱤᱵᱳᱨᱰ ᱨᱮ ᱯᱷᱨᱮᱱᱰᱥ ᱚᱱᱠᱟ ᱵᱚᱴᱚᱱ ᱢᱮᱱᱟᱜᱼᱟ, ᱚᱱᱟ ᱵᱚᱱ ᱠᱞᱤᱠᱟ ᱯᱷᱨᱮᱱᱰᱥ᱾ ᱯᱷᱨᱮᱱᱰᱥ ᱵᱚᱱ ᱧᱮᱞ ᱠᱟᱱ ᱰᱟᱭᱨᱮᱠᱴ ᱚᱱᱟ ᱠᱤᱵᱳᱨᱰ ᱠᱷᱚᱱ ᱪᱟᱞᱟᱜ ᱠᱟᱱᱟ ᱯᱷᱨᱮᱱᱰᱥ᱾ ᱱᱤᱛᱚᱜ ᱯᱷᱨᱮᱱᱰᱥ ᱚᱸᱰᱮ ᱥᱮᱱᱰ ᱵᱚᱴᱚᱱ ᱚᱱᱟ ᱠᱞᱤᱠ ᱦᱩᱭᱩᱜ ᱛᱟᱵᱚᱱᱟ, ᱰᱟᱭᱨᱮᱠᱴ ᱱᱤᱭᱟᱹ ᱯᱷᱨᱮᱱᱰᱥ ᱚᱸᱰᱮ ᱠᱤᱵᱳᱨᱰ ᱠᱷᱚᱱ ᱵᱚᱱ ᱢᱮᱥᱮᱡᱽ ᱵᱚᱱ ᱥᱮᱱᱰ ᱫᱟᱲᱮᱭᱟᱜᱼᱟ ᱯᱷᱨᱮᱱᱰᱥ᱾ ᱤᱱᱟᱹ ᱠᱟᱛᱮ ᱯᱟᱸᱪᱣᱟ ᱴᱨᱤᱠᱥ ᱯᱷᱨᱮᱱᱰ, ᱯᱟᱸᱪᱣᱟ ᱴᱨᱤᱠᱥ ᱵᱚᱱ ᱪᱟᱞᱟᱜᱼᱟ ᱯᱷᱨᱮᱱᱰᱥ᱾ ᱟᱵᱚ ᱡᱟᱦᱟᱸ ᱦᱳᱣᱟᱴᱥᱮᱯ ᱨᱮ ᱯᱷᱳᱴᱳ ᱥᱮ ᱵᱷᱤᱰᱤᱭᱳ ᱠᱚ ᱠᱩᱞ ᱵᱚᱱ ᱠᱟᱱᱟ ᱯᱷᱨᱮᱱᱰᱥ, ᱰᱟᱭᱨᱮᱠᱴ ᱟᱵᱚᱣᱟᱜ ᱚᱱᱟ ᱢᱳᱵᱟᱭᱤᱞ ᱨᱮᱱᱟᱜ ᱜᱮᱞᱟᱨᱤ ᱨᱮ ᱥᱮᱵᱷᱚᱜ ᱠᱟᱱᱟ ᱯᱷᱨᱮᱱᱰᱥ, ᱢᱳᱵᱟᱭᱤᱞ ᱨᱮᱱᱟᱜ ᱜᱮᱞᱟᱨᱤ ᱨᱮ ᱥᱳᱜ ᱠᱟᱱᱟ ᱯᱷᱨᱮᱱᱰᱥ᱾ ᱛᱚ ᱱᱤᱭᱟᱹ ᱪᱮᱫ ᱞᱮᱠᱟ ᱵᱚᱞᱮ ᱵᱚᱱ ᱤᱭᱟᱹ ᱯᱷᱨᱮᱱᱰᱥ, ᱡᱮᱢᱚᱱ ᱟᱵᱚᱣᱟᱜ ᱢᱳᱵᱟᱭᱤᱞ ᱨᱮ ᱜᱮᱞᱟᱨᱤ ᱨᱮ ᱵᱟᱝ ᱥᱳᱜᱼᱟ, ᱡᱮᱢᱚᱱ ᱯᱷᱨᱮᱱᱰᱥ ᱵᱟᱝ ᱥᱮᱵᱷᱚᱜᱼᱟ ᱡᱮᱢᱚᱱ ᱯᱷᱨᱮᱱᱰᱥ᱾ ᱛᱚ ᱚᱱᱟ ᱵᱟᱝ ᱥᱮᱵᱷᱚᱜ ᱞᱟᱹᱜᱤᱫ ᱯᱷᱨᱮᱱᱰᱥ ᱟᱵᱚ ᱧᱮᱞ ᱞᱮᱠᱷᱟᱱ ᱯᱷᱨᱮᱱᱰᱥ ᱦᱳᱣᱟᱴᱥᱮᱯ ᱨᱮᱱᱟᱜ ᱯᱨᱚᱯᱷᱟᱭᱤᱞ ᱵᱚᱱ ᱪᱟᱞᱟᱜᱼᱟ, ᱚᱸᱰᱮ ᱪᱟᱞᱟᱣ ᱠᱟᱛᱮ ᱯᱷᱨᱮᱱᱰᱥ ᱧᱮᱞ ᱞᱮᱠᱷᱟᱱ ᱢᱤᱰᱤᱭᱟ ᱟᱵᱮᱞᱮᱵᱤᱞᱤᱴᱤ ᱯᱷᱨᱮᱱᱰᱥ ᱚᱱᱟ ᱨᱮᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱚᱸᱰᱮᱢ ᱧᱮᱞᱮᱫ ᱠᱟᱱ ᱯᱷᱨᱮᱱᱰᱥ ᱰᱤᱯᱷᱚᱞᱴ, ᱚᱱᱟ ᱰᱤᱯᱷᱚᱞᱴ ᱧᱮᱞᱮᱫ ᱠᱟᱱ ᱤᱭᱟᱹ ᱞᱟᱛᱟᱨ ᱨᱮ ᱯᱷᱨᱮᱱᱰᱥ ᱵᱚᱱ ᱧᱮᱞᱮᱫ ᱠᱟᱱ ᱱᱳ, ᱱᱤᱭᱟᱹ ᱱᱳ ᱨᱮᱵᱚᱱ ᱠᱞᱤᱠᱟ ᱯᱷᱨᱮᱱᱰᱥ᱾ ᱱᱳ ᱨᱮᱵᱚᱱ ᱠᱞᱤᱠᱟ ᱯᱷᱨᱮᱱᱰᱥ, ᱡᱟᱦᱟᱸ ᱟᱵᱚ ᱦᱳᱣᱟᱴᱥᱮᱯ ᱨᱮ ᱵᱷᱤᱰᱤᱭᱳ ᱯᱷᱳᱴᱳ ᱠᱩᱞ ᱟᱵᱚᱱ ᱠᱟᱱᱟ ᱯᱷᱨᱮᱱᱰᱥ, ᱟᱵᱚᱣᱟᱜ ᱜᱮᱞᱟᱨᱤ ᱨᱮ ᱵᱟᱝ ᱥᱳᱜᱼᱟ ᱯᱷᱨᱮᱱᱰᱥ, ᱟᱵᱚᱣᱟᱜ ᱢᱳᱵᱟᱭᱤᱞ ᱜᱮᱞᱟᱨᱤ ᱨᱮ ᱵᱟᱝ ᱥᱳᱜᱼᱟ ᱯᱷᱨᱮᱱᱰᱥ, ᱵᱟᱝ ᱥᱮᱵᱷᱚᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ ᱱᱚᱜᱼᱚᱭ ᱳᱠᱮ ᱵᱚᱴᱚᱱ ᱨᱮᱵᱚᱱ ᱠᱞᱤᱠᱟ᱾ ᱛᱚ ᱫᱮᱞᱟ ᱯᱷᱨᱮᱱᱰᱥ, ᱛᱚ ᱦᱳᱣᱟᱴᱥᱮᱯ ᱨᱮᱱᱟᱜ ᱪᱷᱟᱴᱴᱟ ᱴᱨᱤᱠ ᱥᱮ ᱞᱟᱥᱴ ᱴᱨᱤᱠ ᱥᱮᱫ ᱵᱚᱱ ᱪᱟᱞᱟᱜᱼᱟ ᱯᱷᱨᱮᱱᱰᱥ᱾ ᱛᱚ ᱱᱤᱭᱟᱹ ᱴᱨᱤᱠᱥ ᱤᱧ ᱞᱟᱹᱭ ᱵᱚᱱᱟ ᱡᱮ ᱟᱵᱚᱣᱟᱜ ᱦᱳᱣᱟᱴᱥᱮᱯ ᱯᱨᱚᱯᱷᱟᱭᱤᱞ ᱯᱷᱳᱴᱳ ᱯᱷᱨᱮᱱᱰᱥ ᱡᱟᱦᱟᱸᱭ ᱩᱫᱩᱜ ᱥᱟᱱᱟᱭᱮᱫ ᱵᱚᱱᱟ ᱯᱷᱨᱮᱱᱰᱥ, ᱩᱱᱠᱩ ᱜᱮ ᱟᱵᱚᱣᱟᱜ ᱯᱨᱚᱯᱷᱟᱭᱤᱞ ᱯᱷᱳᱴᱳ ᱠᱚ ᱧᱮᱞ ᱫᱟᱲᱮᱭᱟᱜᱼᱟ ᱯᱷᱨᱮᱱᱰᱥ, ᱮᱴᱟᱜ ᱦᱚᱲ ᱫᱚ ᱵᱟᱠᱚ ᱧᱮᱞ ᱫᱟᱲᱮᱭᱟᱜᱼᱟ ᱯᱷᱨᱮᱱᱰᱥ᱾ ᱱᱤᱛᱚᱜ ᱪᱮᱫ ᱞᱮᱠᱟ ᱵᱚᱱ ᱥᱮᱴᱤᱝ ᱯᱷᱨᱮᱱᱰᱥ, ᱡᱚᱛᱚ ᱠᱷᱚᱡ ᱢᱟᱲᱟᱝ ᱨᱮ ᱵᱚᱱ ᱧᱮᱞᱮᱫ ᱠᱟᱱ ᱯᱷᱨᱮᱱᱰᱥ, ᱟᱵᱚ ᱥᱟᱢᱟᱝ ᱨᱮ ᱯᱷᱨᱮᱱᱰᱥ, ᱱᱚᱰᱮ ᱵᱚᱱ ᱧᱮᱞᱮᱫ ᱠᱟᱱ ᱯᱷᱨᱮᱱᱰᱥ, ᱟᱵᱚ ᱚᱱᱟ ᱟᱭᱠᱚᱱ ᱨᱮᱵᱚᱱ ᱠᱞᱤᱠᱟ ᱯᱷᱨᱮᱱᱰᱥ᱾ ᱟᱭᱠᱚᱱ ᱨᱮ ᱠᱞᱤᱠ ᱠᱟᱛᱮ ᱯᱷᱨᱮᱱᱰᱥ, ᱯᱨᱟᱭᱵᱷᱮᱥᱤ ᱨᱮᱵᱚᱱ ᱠᱞᱤᱠᱟ ᱯᱷᱨᱮᱱᱰᱥ᱾ ᱚᱱᱟ ᱠᱞᱤᱠ ᱠᱟᱛᱮ ᱯᱷᱨᱮᱱᱰᱥ, ᱯᱨᱚᱯᱷᱟᱭᱤᱞ ᱯᱷᱳᱴᱳ ᱨᱮᱵᱚᱱ ᱠᱞᱤᱠᱟ ᱯᱷᱨᱮᱱᱰᱥ᱾ ᱤᱱᱟᱹ ᱠᱟᱛᱮ ᱧᱮᱞ ᱠᱟᱱ ᱯᱷᱨᱮᱱᱰᱥ, ᱮᱵᱷᱨᱤ ᱣᱟᱱ ᱨᱮᱵᱚᱱ ᱠᱞᱤᱠᱟ ᱯᱷᱨᱮᱱᱰᱥ, ᱟᱵᱚᱣᱟᱜ ᱯᱨᱚᱯᱷᱟᱭᱤᱞ ᱡᱚᱛᱚ ᱦᱚᱲ ᱠᱚ ᱧᱮᱞ ᱫᱟᱲᱮᱭᱟᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱚᱱᱟ ᱠᱷᱚᱱ ᱞᱟᱛᱟᱨ ᱢᱟᱭ ᱠᱚᱱᱴᱮᱠᱴ ᱨᱮᱵᱚᱱ ᱠᱞᱤᱠᱟ ᱯᱷᱨᱮᱱᱰᱥ᱾ ᱟᱵᱚᱨᱮᱱ ᱦᱳᱣᱟᱴᱥᱮᱯ ᱨᱮ ᱛᱤᱱᱟᱹᱜ ᱠᱚᱱᱴᱮᱠᱴ ᱢᱮᱱᱟᱜ ᱠᱚᱣᱟ ᱯᱷᱨᱮᱱᱰᱥ, ᱩᱱᱠᱩ ᱜᱮ ᱟᱵᱚᱣᱟᱜ ᱯᱨᱚᱯᱷᱟᱭᱤᱞ ᱯᱷᱳᱴᱳ ᱠᱚ ᱧᱮᱞ ᱫᱟᱲᱮᱭᱟᱜᱼᱟ ᱯᱷᱨᱮᱱᱰᱥ᱾ ᱩᱱᱠᱩ ᱜᱮ ᱟᱵᱚᱣᱟᱜ ᱯᱨᱚᱯᱷᱟᱭᱤᱞ ᱯᱷᱳᱴᱳ ᱠᱚ ᱧᱮᱞ ᱫᱟᱲᱮᱭᱟᱜᱼᱟ ᱯᱷᱨᱮᱱᱰᱥ, ᱮᱴᱟᱜ ᱦᱚᱲ ᱫᱚ ᱵᱟᱠᱚ ᱧᱮᱞ ᱫᱟᱲᱮᱭᱟᱜᱼᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱱᱳᱵᱚᱰᱤ ᱨᱮᱵᱚᱱ ᱠᱞᱤᱠ ᱠᱷᱟᱡ ᱯᱷᱨᱮᱱᱰᱥ, ᱟᱵᱚᱣᱟᱜ ᱯᱨᱚᱯᱷᱟᱭᱤᱞ ᱚᱠᱚᱭ ᱦᱚᱸ ᱵᱟᱠᱚ ᱧᱮᱞ ᱫᱟᱲᱮᱭᱟᱜᱼᱟ, ᱟᱵᱚᱣᱟᱜ ᱯᱨᱚᱯᱷᱟᱭᱤᱞ ᱯᱷᱳᱴᱳ ᱚᱠᱚᱭ ᱦᱚᱸ ᱵᱟᱠᱚ ᱧᱮᱞ ᱫᱟᱲᱮᱭᱟᱜᱼᱟ ᱯᱷᱨᱮᱱᱰᱥ, ᱥᱤᱨᱯ ᱟᱵᱚ ᱛᱮ ᱵᱚᱱ ᱧᱮᱞ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱱᱤᱭᱟᱹ ᱜᱮ ᱦᱳᱣᱟᱴᱥᱮᱯ ᱵᱟᱨᱮᱛᱮ ᱪᱷᱚᱴᱤ ᱥᱤᱠᱨᱮᱴ ᱴᱨᱤᱠᱥ ᱛᱟᱦᱮᱸ ᱠᱟᱱᱟ ᱯᱷᱨᱮᱱᱰᱥ, ᱦᱤᱰᱮᱱ ᱥᱤᱠᱨᱮᱴ ᱴᱨᱤᱠᱥ ᱛᱟᱦᱮᱸ ᱠᱟᱱᱟ ᱯᱷᱨᱮᱱᱰᱥ᱾ ᱟᱥᱚᱜ ᱠᱟᱹᱱᱟᱹᱧ ᱯᱷᱨᱮᱱᱰᱥ, ᱱᱤᱭᱟᱹ ᱵᱷᱤᱰᱤᱭᱳ ᱯᱮ ᱠᱩᱥᱤᱭᱟᱫᱟ ᱯᱷᱨᱮᱱᱰᱥ᱾ ᱡᱩᱫᱤ ᱯᱮ ᱠᱩᱥᱤᱭᱟᱜ ᱠᱷᱟᱡ ᱯᱷᱨᱮᱱᱰᱥ, ᱢᱤᱫᱴᱮᱡ ᱞᱟᱭᱤᱠ ᱛᱟᱵᱚᱱ ᱯᱮ ᱯᱷᱨᱮᱱᱰᱥ, ᱟᱨ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱜᱷᱟᱱᱴᱤ ᱪᱤᱱᱦᱟᱹ ᱫᱚᱦᱚᱭ ᱛᱟᱵᱚᱱ ᱯᱮ ᱯᱷᱨᱮᱱᱰᱥ, ᱟᱨ ᱥᱮᱭᱟᱨ ᱛᱟᱵᱚᱱ ᱯᱮ ᱯᱷᱨᱮᱱᱰᱥ᱾ ᱢᱟ ᱛᱚᱵᱮ ᱛᱮᱦᱮᱧ ᱫᱚ ᱱᱚᱝᱠᱟ ᱜᱮ ᱯᱷᱨᱮᱱᱰᱥ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱚᱝᱠᱟ ᱜᱮ ᱯᱷᱨᱮᱱᱰᱥ᱾ ᱢᱟ ᱛᱚᱵᱮ ᱥᱟᱹᱜᱩᱱ ᱡᱚᱦᱟᱨ᱾